ᱱᱚᱛᱮ ᱜᱮ ᱦᱤᱡᱩᱜ ᱠᱟᱱᱟ, ᱟᱹᱰᱤ ᱥᱯᱤᱰ ᱛᱮ ᱦᱤᱡᱩᱜ ᱠᱟᱱᱟ, ᱫᱟᱹᱲ ᱦᱤᱡᱩᱜ ᱠᱟᱱᱟ ᱯᱮ᱾ ᱟᱭᱳ ᱜᱚ, ᱟᱭᱳ ᱜᱚ᱾ ᱱᱚᱣᱟ ᱞᱟᱹᱜᱤᱫ ᱮ ᱨᱟᱜᱮᱫ ᱛᱟᱦᱮᱱᱟ᱾ ᱱᱚᱣᱟ ᱠᱷᱩᱞᱟᱹ ᱜᱮ ᱪᱮᱫᱟᱜ ᱮᱢ ᱵᱟᱹᱜᱤ ᱠᱟᱜᱼᱟ? It's my style, baby. ᱡᱚᱢ ᱦᱩᱭ ᱞᱮᱱ ᱜᱮ᱾ ᱵᱟᱹᱞᱤᱧ ᱪᱟᱞᱟᱜ ᱠᱟᱱᱟ, ᱦᱚᱨ ᱨᱮ ᱢᱤᱱᱟᱹᱧᱟ᱾ ᱟᱨ ᱚᱱᱛᱮ ᱨᱮᱠᱚ ᱞᱟᱹᱭᱟ ᱠᱤ ᱦᱟᱹᱛᱤ ᱢᱮᱱᱟᱭᱟ᱾ ᱟᱨ ᱟᱹᱰᱤ ᱦᱚᱲ ᱵᱟᱯᱮ ᱯᱟᱹᱛᱭᱟᱹᱜᱼᱟ ᱥᱮ, ᱤᱧ ᱛᱮᱦᱮᱧ ᱫᱮᱠᱷᱟᱣ ᱟᱯᱮ ᱦᱚᱨ ᱫᱷᱟᱨᱮ ᱨᱮ ᱦᱟᱸᱜ᱾ ᱛᱚ ᱦᱟᱞᱠᱟ ᱵᱚᱛᱚᱨ ᱦᱚᱸ ᱵᱩᱡᱷᱟᱹᱜ ᱠᱟᱱᱟ᱾ ᱚᱵᱚᱥᱥᱚ ᱫᱚ ᱪᱟᱣᱞᱮ ᱠᱚ ᱪᱟᱞᱟᱜ ᱠᱟᱱᱟ, ᱟᱫᱣᱟ ᱪᱟᱣᱞᱮ ᱨᱟᱱᱩ ᱵᱟᱠᱷᱨᱟ ᱞᱟᱹᱜᱤᱫ ᱛᱮ᱾ ᱱᱚᱛᱮ ᱠᱷᱚᱱ ᱠᱚ ᱧᱮᱞ ᱧᱟᱢᱚᱜ ᱠᱟᱱᱟ ᱠᱤ ᱟᱹᱰᱤ ᱜᱟᱱ ᱦᱚᱲ ᱠᱚᱠᱚ ᱡᱟᱨᱣᱟ ᱟᱠᱟᱱᱟ᱾ ᱛᱚ ᱧᱮᱞ ᱜᱮ ᱦᱚᱲ ᱠᱚ ᱯᱟᱨᱚᱢᱚᱜ ᱠᱟᱱᱟ ᱥᱮ ᱵᱟᱝ ᱜᱮ, ᱵᱟᱠᱷᱟᱱ ᱤᱧ ᱦᱚᱸ ᱵᱟᱹᱧ ᱯᱟᱨᱚᱢᱚᱜᱼᱟ᱾ ᱥᱮᱬᱟ ᱜᱟᱹᱰᱤ ᱢᱟ ᱱᱚᱛᱮ ᱜᱮ ᱯᱟᱹᱪᱷᱞᱟᱹ ᱨᱩᱣᱟᱹᱲ ᱠᱮᱜᱼᱟᱭ᱾ ᱢᱮᱵᱤ ᱦᱟᱹᱛᱤ ᱥᱩᱨ ᱨᱮᱜᱮ ᱢᱮᱱᱟᱭᱟ ᱯᱟᱞᱮᱫ ᱪᱚ, ᱯᱟᱞᱮᱫ ᱪᱚ᱾ ᱪᱚᱞᱚ ᱥᱩᱨ ᱧᱚᱜ ᱵᱚᱱ ᱪᱟᱞᱟᱣ ᱞᱮᱱ ᱜᱮ᱾ ᱯᱩᱨᱟᱹ ᱞᱟᱭᱤᱵᱷ ᱧᱮᱞ ᱯᱮ, ᱟᱹᱰᱤ ᱥᱮᱬᱟ ᱦᱟᱹᱛᱤ ᱠᱟᱱᱟᱭ᱾ ᱟᱨᱮ ᱵᱟᱯ ᱨᱮ, ᱱᱚᱛᱮ ᱜᱮ ᱦᱤᱡᱩᱜ ᱠᱟᱱᱟᱭ, ᱟᱹᱰᱤ ᱥᱯᱤᱰ ᱛᱮ ᱦᱤᱡᱩᱜ ᱠᱟᱱᱟᱭ, ᱫᱟᱹᱲ ᱦᱤᱡᱩᱜ ᱠᱟᱱᱟᱭ ᱯᱮ, ᱡᱚᱛᱚ ᱦᱚᱲ ᱠᱚ ᱦᱤᱡᱩᱜ ᱠᱟᱱᱟ᱾ ᱵᱟᱯ᱾ ᱯᱩᱨᱟᱹ ᱦᱤᱡᱩᱜ ᱠᱟᱱᱟ, ᱱᱚᱛᱮ ᱜᱮ ᱦᱤᱡᱩᱜ ᱠᱟᱱᱟ᱾ ᱦᱮᱸ? ᱜᱟᱹᱰᱤ ᱱᱤᱛᱚᱜ ᱜᱮ ᱚᱱᱛᱮ ᱤᱫᱤ ᱠᱮᱜᱼᱟ᱾ ᱩᱱᱤ ᱠᱚ ᱢᱟᱱᱟ ᱵᱟᱲᱟᱭ ᱠᱟᱱ ᱛᱟᱦᱮᱱᱟ ᱡᱮ ᱟᱞᱚᱢ ᱤᱫᱤᱭᱟ, ᱟᱨ ᱪᱤᱠᱟᱹᱛᱮ ᱨᱳᱰ ᱨᱮ ᱦᱟᱹᱛᱤ ᱢᱮᱱᱟᱭᱟ᱾ ᱟᱨ ᱯᱷᱟᱥᱴ ᱴᱟᱭᱤᱢ ᱟᱹᱰᱤ ᱥᱩᱨ ᱠᱷᱚᱱ ᱧᱮᱞ ᱦᱩᱭᱱᱟ, ᱢᱚᱛᱞᱚᱵ ᱠᱤ ᱵᱚᱛᱚᱨ ᱦᱚᱸ ᱟᱹᱰᱤ ᱡᱟᱹᱥᱛᱤ ᱜᱮ ᱵᱩᱡᱷᱟᱹᱜ ᱠᱟᱱ ᱛᱟᱦᱮᱱᱟ᱾ ᱟᱯᱮ ᱡᱟᱦᱟᱸᱭ ᱠᱚ ᱵᱟᱯᱮ ᱯᱟᱹᱛᱭᱟᱹᱜᱼᱟ ᱥᱮ, ᱛᱮᱦᱮᱧ ᱧᱮᱞ ᱠᱮᱜᱼᱟ ᱯᱮ ᱥᱮ ᱪᱮᱫ ᱞᱮᱠᱟ ᱵᱩᱡᱷᱟᱹᱣ ᱮᱱᱟ? ᱢᱚᱛᱞᱚᱵ ᱪᱮᱫ ᱞᱮᱠᱟ ᱦᱟᱹᱛᱤ ᱢᱮᱱᱟᱭᱟ ᱢᱤᱫᱴᱟᱝ, ᱫᱟᱸᱛᱟ ᱦᱚᱸ ᱟᱹᱰᱤ ᱡᱷᱟᱹᱞ ᱡᱷᱟᱹᱞ ᱜᱮ ᱛᱟᱭᱟ, ᱟᱨ ᱨᱳᱰ ᱠᱷᱚᱱ ᱜᱮ ᱵᱟᱭ ᱚᱪᱚᱜ ᱠᱟᱱᱟ᱾ ᱟᱨ ᱟᱹᱰᱤᱜᱟᱱ ᱦᱚᱲ ᱚᱱᱛᱮ ᱠᱚ ᱪᱟᱞᱟᱣ ᱠᱟᱱᱟ᱾ ᱧᱮᱞ ᱯᱮ, ᱚᱱᱮ ᱦᱟᱹᱛᱤ ᱧᱮᱞᱚᱜ ᱠᱟᱱᱟ ᱥᱮ ᱵᱟᱝ ᱜᱮ? ᱱᱤᱛᱚᱜ ᱫᱚ ᱵᱟᱭ ᱧᱮᱞᱚᱜ ᱠᱟᱱᱟ, ᱞᱮᱠᱤᱱ ᱚᱱᱮ ᱧᱮᱞ ᱯᱮ, ᱦᱩᱲᱩ ᱜᱟᱹᱰᱤ ᱦᱚᱸ ᱚᱱᱛᱮ ᱠᱚ ᱤᱫᱤ ᱠᱟᱜᱼᱟ᱾ ᱯᱩᱨᱟᱹ ᱵᱚᱥᱛᱟ ᱟᱛᱨᱮ ᱦᱩᱲᱩ ᱢᱮᱱᱟᱜᱼᱟ ᱚᱸᱰᱮ ᱢᱟ᱾ ᱟᱨ ᱯᱩᱨᱟᱹ ᱨᱳᱰ ᱡᱟᱢ ᱟᱠᱟᱱ ᱛᱟᱦᱮᱱᱟ ᱵᱷᱟᱜᱮ ᱪᱮᱦᱨᱟ᱾ ᱟᱫᱷᱟ ᱜᱷᱚᱱᱴᱟ ᱜᱟᱱ ᱦᱩᱭᱱᱟ, ᱱᱤᱛᱚᱜ ᱚᱱᱟ ᱠᱞᱤᱭᱟᱨ ᱧᱚᱜ ᱠᱟᱱᱟ᱾ ᱛᱟᱦᱞᱮ ᱵᱟᱹᱱᱩᱜ ᱠᱚᱣᱟ, ᱪᱟᱞᱟᱣ ᱮᱱᱟᱭ ᱥᱮ ᱵᱚᱞᱚᱭᱮᱱᱟ ᱵᱷᱤᱛᱨᱤ ᱫᱟᱨᱮ ᱵᱟᱝ? ᱚ ᱦᱚᱸ᱾ ᱱᱚᱣᱟᱴᱟᱜ ᱫᱟᱨᱮ ᱨᱮᱜᱮ ᱩᱠᱩᱱ ᱠᱟᱱ ᱛᱟᱦᱮᱱᱟ ᱱᱚᱛᱮ ᱨᱮ, ᱚᱱᱛᱮ ᱧᱮᱞ ᱯᱮ ᱠᱷᱟᱨᱣᱟ ᱪᱟᱵᱟ ᱟᱠᱟᱱᱟ᱾ ᱟᱨ ᱯᱩᱨᱟᱹ ᱦᱚᱲ ᱠᱚ ᱵᱚᱛᱚᱨ ᱪᱟᱵᱟ ᱞᱮᱱ ᱛᱟᱦᱮᱱᱟ ᱚᱸᱰᱮ ᱠᱷᱚᱡ ᱫᱚ᱾ ᱟᱨ ᱢᱤᱫ ᱫᱷᱟᱣ ᱱᱚᱛᱮ ᱵᱚᱞᱚ ᱞᱮᱱ ᱛᱟᱦᱮᱱᱟ, ᱟᱨᱦᱚᱸ ᱦᱚᱨᱮ ᱩᱰᱩᱠ ᱞᱮᱱ ᱛᱟᱦᱮᱱᱟ᱾ ᱦᱟᱞᱚᱛ ᱠᱷᱟᱨᱟᱯ ᱮᱠᱫᱚᱢ᱾ ᱵᱚᱰᱚᱡ ᱢᱮᱥᱮ ᱢᱤᱫ ᱫᱷᱟᱣ, ᱦᱚᱲ ᱠᱚᱠᱚ ᱧᱮᱞᱟ ᱠᱟᱹᱡ᱾ ᱟᱨ 200 ᱴᱟᱠᱟ ᱯᱮᱱᱴ ᱨᱮᱭᱟᱜ ᱦᱟᱞᱚᱛ ᱪᱤᱠᱟᱹ ᱠᱟᱱᱟ, ᱟᱫᱚ ᱵᱟᱹᱧ ᱦᱟᱛᱟᱣ ᱵᱟᱲᱟᱭᱟ ᱱᱚᱝᱠᱟᱱᱟᱜ ᱯᱮᱱᱴ ᱠᱚᱫᱚ᱾ ᱵᱟᱨ ᱯᱮ ᱫᱷᱟᱣ ᱨᱮᱜᱮ ᱯᱩᱨᱟᱹ ᱮᱠᱫᱚᱢ ᱞᱟᱦᱟ ᱫᱤᱱ ᱩᱰᱩᱠ ᱮᱱᱟ, ᱛᱮᱦᱮᱧ ᱦᱚᱸ᱾ ᱱᱤᱛᱚᱜ ᱫᱚᱧ ᱵᱚᱰᱚᱡ ᱥᱟᱯᱷᱟ ᱟᱠᱟᱫᱟ᱾ ᱦᱳᱭ, ᱱᱤᱛᱚᱜ ᱫᱚ ᱛᱮᱦᱮᱧ ᱦᱟᱹᱛᱤᱧ ᱧᱟᱢ ᱞᱮᱫᱮᱭᱟ, ᱵᱟᱲᱟᱭᱟᱢ ᱥᱮ ᱵᱟᱝᱜᱮ? ᱜᱚᱡ ᱫᱚ᱾ ᱮ, ᱱᱚᱣᱟ ᱧᱮᱞ ᱢᱮ, ᱪᱮᱫ ᱠᱟᱨᱰ ᱤᱧ ᱵᱮᱱᱟᱣ ᱟᱠᱟᱫᱼᱟ᱾ ᱱᱚᱣᱟ ᱟᱹᱛᱩ ᱥᱩᱨ ᱥᱩᱯᱩᱨ ᱨᱮ ᱡᱚᱛᱚ ᱦᱚᱲ ᱜᱮ ᱥᱨᱟᱢ ᱠᱟᱨᱰ ᱠᱚ ᱵᱮᱱᱟᱣ ᱮᱫᱟ, ᱚᱱᱟ ᱠᱷᱟᱹᱛᱤᱨ ᱤᱧ ᱦᱚᱸᱧ ᱵᱮᱱᱟᱣ ᱠᱟᱱᱟ᱾ ᱟᱞᱮ ᱟᱹᱛᱩ ᱨᱮᱫᱚ ᱵᱳᱫᱷᱚᱭ ᱩᱱᱟᱹᱜ ᱥᱨᱟᱢ ᱠᱟᱨᱰ ᱫᱚ ᱟᱹᱣᱨᱤ ᱠᱚ ᱵᱮᱱᱟᱣᱟ, ᱞᱮᱠᱤᱱ ᱢᱟᱢᱚ ᱚᱲᱟᱜ ᱥᱮᱱ ᱨᱮᱫᱚ ᱟᱹᱰᱤ ᱜᱟᱱ ᱠᱚ ᱵᱮᱱᱟᱣ ᱟᱠᱟᱫ ᱦᱚᱲ ᱠᱚ᱾ ᱥᱚᱨᱠᱟᱨ ᱯᱩᱭᱥᱟᱹᱭ ᱮᱢᱟ ᱚᱱᱠᱟ ᱠᱚ ᱞᱟᱹᱭ ᱵᱟᱲᱟᱭᱟ ᱛᱚ, ᱛᱚ ᱵᱮᱱᱟᱣ ᱠᱟᱜ ᱦᱩᱭᱱᱟ᱾ ᱯᱟᱞᱮ ᱡᱟᱦᱟᱸ ᱛᱤᱥᱮ ᱮᱢ ᱵᱟᱲᱟᱜ ᱠᱷᱟᱱ ᱫᱚ᱾ ᱱᱚᱣᱟ ᱛᱷᱨᱩ ᱛᱮ ᱠᱷᱟᱱ ᱫᱚ ᱞᱟᱹᱭᱟᱠᱚ ᱠᱤ ᱰᱟᱭᱨᱮᱠᱴ ᱦᱚᱲ ᱴᱷᱮᱱ ᱥᱮᱴᱮᱨᱚᱜᱼᱟ ᱯᱩᱭᱥᱟᱹ, ᱟᱨ ᱱᱚᱝᱠᱟ ᱱᱮᱛᱟ ᱯᱚᱞᱤᱴᱤᱥᱤᱭᱟᱱ ᱛᱷᱨᱩ ᱛᱮ ᱡᱩᱫᱤ ᱥᱮᱴᱮᱨᱚᱜ ᱠᱷᱟᱱ ᱢᱟ ᱢᱟᱨ ᱪᱟᱵᱟᱭᱟᱠᱚ ᱟᱫᱷᱟ ᱢᱟ᱾ ᱟᱨ ᱛᱤᱱᱟᱹᱜ ᱦᱚᱲᱮ ᱮᱢᱟ ᱠᱚᱣᱟ ᱢᱮᱱᱛᱮ? ᱵᱟᱥ, ᱵᱟᱥ, ᱦᱮᱸ, ᱦᱮᱸ᱾ ᱮᱠᱷᱱᱤ ᱯᱩᱲᱤ ᱡᱟᱛᱤᱥ᱾ ᱟᱨᱚ ᱰᱟᱴᱟ ᱠᱚ ᱧᱩᱨ ᱠᱚᱜ ᱛᱟᱢᱟ ᱟᱢᱟᱜ ᱢᱟ᱾ ᱛᱟᱥᱮ ᱦᱳᱭ᱾ ᱥᱮ ᱟᱨᱦᱚᱸ ᱚᱠᱟ ᱠᱚᱨᱮᱢ ᱛᱟᱥᱮᱭᱟ? ᱛᱩᱯᱩᱱ ᱵᱟᱢ ᱛᱩᱯᱩᱱᱟᱭᱟ? ᱪᱤᱠᱟᱹ ᱛᱟᱥᱮ ᱠᱟᱢ ᱥᱮ ᱪᱤᱠᱟᱹ ᱠᱟᱢ? ᱢᱟᱥᱮ, ᱢᱟᱥᱮ, ᱪᱮᱫ ᱞᱮᱠᱟ ᱥᱟᱰᱮ ᱠᱟᱱᱟ? ᱛᱚ ᱡᱩᱫᱤ ᱡᱟᱦᱟᱸᱭ ᱠᱚ ᱴᱟᱢᱟᱠ ᱫᱚᱨᱠᱟᱨ, ᱛᱚ ᱚᱱᱠᱟ ᱜᱮ ᱢᱤᱫᱴᱟᱝ ᱵᱷᱤᱰᱤᱭᱳ ᱛᱟᱦᱮᱸ ᱠᱟᱱᱟ, ᱰᱤᱥᱠᱨᱤᱯᱥᱚᱱ ᱨᱮ ᱮᱢ ᱠᱟᱜ, ᱚᱱᱟ ᱵᱷᱤᱰᱤᱭᱳ ᱧᱮᱞ ᱯᱮ, ᱟᱨ ᱚᱸᱰᱮ ᱜᱮ ᱱᱟᱢᱵᱟᱨ ᱦᱚᱸ ᱛᱟᱦᱮᱸ ᱠᱟᱱ ᱛᱟᱦᱮᱱᱟ᱾ ᱪᱤᱠᱟᱹᱛᱮ ᱟᱹᱰᱤ ᱡᱟᱹᱥᱛᱤ ᱜᱮ ᱥᱮᱞᱤᱝᱚᱜ ᱠᱟᱱᱟ, ᱟᱨ ᱢᱟᱱᱮ ᱠᱤ ᱟᱹᱰᱤ ᱥᱟᱺᱜᱤᱧ ᱥᱟᱺᱜᱤᱧ ᱨᱮᱱ ᱦᱚᱲ ᱠᱚ ᱤᱫᱤᱭᱮᱫ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ ᱠᱤ ᱥᱩᱨ ᱥᱩᱯᱩᱨ ᱨᱮᱱ ᱠᱚ ᱦᱟᱛᱟᱣᱟ᱾ ᱟᱨ ᱢᱤᱫ ᱫᱷᱟᱣ ᱢᱤᱫ ᱫᱤᱱ ᱦᱟᱞᱫᱤ ᱯᱩᱠᱩᱨ ᱠᱚᱨᱮᱱ ᱠᱚ ᱦᱟᱛᱟᱣ ᱠᱟᱜᱼᱟ, ᱟᱨ ᱠᱷᱚᱲᱚᱜᱽᱯᱩᱨ ᱠᱚᱦᱚᱸ ᱠᱚ ᱤᱫᱤ ᱠᱟᱜᱼᱟ, ᱟᱨᱦᱚᱸ ᱟᱭᱢᱟ ᱡᱟᱭᱜᱟ ᱠᱷᱚᱱ ᱠᱚ ᱤᱫᱤ ᱟᱠᱟᱫ ᱛᱟᱭᱟ᱾ ᱟᱨ ᱛᱮᱦᱮᱧ ᱦᱚᱸ ᱢᱤᱫᱴᱟᱝ ᱮ ᱥᱮᱞᱤᱝ ᱠᱮᱜᱼᱟ, ᱢᱚᱛᱞᱚᱵ ᱠᱤ ᱵᱟᱨ ᱡᱚᱲᱟ᱾ ᱛᱚ ᱟᱯᱮ ᱦᱚᱸ ᱡᱟᱦᱟᱸ ᱡᱩᱫᱤ ᱴᱟᱢᱟᱠ ᱛᱩᱢᱫᱟᱜ ᱪᱚᱲᱪᱩᱲᱤ ᱠᱚ ᱫᱚᱨᱠᱟᱨ ᱛᱚ ᱠᱚᱱᱴᱮᱠᱴ ᱯᱮ᱾ ᱢᱚᱛᱞᱚᱵ ᱤᱧᱟᱹᱜ ᱧᱩᱛᱩᱢ ᱞᱟᱹᱭ ᱯᱮ, ᱮᱸᱰᱮᱠᱷᱟᱱ ᱵᱷᱟᱹᱜᱤ ᱨᱮᱴ ᱛᱮᱯᱮ ᱧᱟᱢᱟ, ᱵᱟᱠᱷᱟᱱ ᱫᱚ ᱢᱟᱱᱮ ᱦᱟᱞᱠᱟ ᱯᱷᱟᱞᱠᱟ ᱵᱮᱥᱤ ᱧᱚᱜ ᱛᱮ ᱢᱮᱛᱟ ᱠᱚ ᱯᱮ ᱩᱱᱤ ᱞᱟᱹᱭ ᱠᱟᱜᱼᱟᱭ ᱠᱤ ᱠᱚᱢ ᱨᱮᱴ ᱛᱮ ᱮᱢᱚᱜ ᱯᱮ, ᱮᱸᱰᱮᱠᱷᱟᱱ ᱫᱚ ᱮᱢᱟ ᱯᱮᱭᱟ᱾ ᱟᱨ ᱛᱮᱦᱮᱧ ᱜᱮ ᱤᱧ ᱟᱭᱳ ᱛᱟᱠᱚ ᱦᱚᱸᱠᱚ ᱫᱮᱡᱚᱜ ᱠᱟᱱᱟ, ᱛᱚ ᱩᱱᱠᱩ ᱜᱮ ᱯᱷᱳᱱ ᱟᱠᱚ ᱦᱩᱭᱩᱜᱼᱟ ᱠᱤ ᱴᱨᱮᱱ ᱨᱮᱠᱚ ᱫᱮᱡ ᱮᱱᱟ ᱥᱮ ᱵᱟᱝ ᱜᱮ᱾ ᱢᱚᱛᱞᱚᱵ ᱠᱤ ᱛᱮᱦᱮᱧ ᱴᱟᱭᱤᱢ ᱛᱟᱠᱚ, ᱛᱮᱦᱮᱧ ᱛᱤᱱᱟᱹᱜ ᱛᱟᱹᱨᱤᱠᱷ ᱠᱟᱱᱟ? ᱛᱮᱦᱮᱧ ᱠᱟᱱᱟ 8 ᱛᱟᱹᱨᱤᱠᱷ, ᱱᱚᱰᱮ ᱠᱚ ᱥᱮᱴᱮᱨᱚᱜᱼᱟ 10 ᱛᱟᱹᱨᱤᱠᱷ ᱦᱟᱸᱜ᱾ ᱢᱚᱛᱞᱚᱵ ᱯᱷᱞᱟᱭᱤᱴ ᱨᱮ ᱥᱮ ᱵᱟᱝ ᱯᱚᱥᱟᱣ ᱠᱚᱜᱼᱟ ᱚᱠᱚᱭ ᱦᱚᱸ᱾ ᱢᱚᱛᱞᱚᱵ ᱡᱚᱛᱚ ᱦᱚᱲ ᱠᱚ ᱵᱚᱛᱚᱨᱚᱜᱼᱟ, ᱚᱱᱟᱛᱮ ᱩᱱᱠᱩ ᱫᱚ ᱴᱨᱮᱱ ᱛᱮᱜᱮ ᱠᱚ ᱦᱤᱡᱩᱜᱼᱟ᱾ ᱨᱤᱪᱟᱨᱡᱽ ᱜᱮ ᱪᱟᱵᱟ ᱟᱠᱟᱱ ᱛᱟᱭᱟ᱾ Recharge immediately to continue services. ᱴᱷᱤᱠ ᱜᱮᱭᱟ, ᱤᱧᱟᱹᱜ ᱛᱤᱧ ᱯᱷᱳᱱ ᱮᱫᱟ᱾ ᱦᱮᱞᱳ᱾ ᱦᱮᱞᱳ᱾ ᱦᱮᱸ᱾ ᱚᱠᱟᱨᱮ? ᱱᱚᱜᱼᱚᱭ ᱥᱴᱮᱥᱚᱱ ᱞᱮ ᱦᱤᱡᱩᱜ ᱠᱟᱱᱟ᱾ ᱤᱧ ᱞᱟᱹᱭ ᱯᱟᱞᱮ ᱯᱮ ᱫᱮᱡ ᱮᱢᱟᱱ ᱮᱱᱟ᱾ ᱠᱟᱱᱟᱞᱮ ᱥᱮᱴᱮᱨ ᱫᱚ᱾ ᱚ᱾ ᱪᱮᱫ ᱞᱮᱠᱟ ᱯᱮ ᱵᱩᱡᱷᱟᱹᱣ ᱮᱫᱟ ᱛᱚᱵᱮ ᱦᱤᱡᱩᱜ ᱞᱟᱹᱜᱤᱫ ᱫᱚᱯᱮ? ᱪᱮᱫ ᱞᱮᱠᱟ? ᱨᱟᱹᱥᱠᱟᱹ ᱜᱮ ᱚᱲᱟᱜ ᱫᱚ ᱵᱟᱝ ᱪᱟᱞᱟᱜᱼᱟ ᱵᱩᱡᱷᱟᱹᱜᱼᱟ᱾ ᱚ ᱦᱚᱸ᱾ ᱯᱩᱨᱟᱹ ᱫᱤᱥᱚᱢ ᱦᱚᱲ ᱠᱚ ᱟᱸᱡᱚᱢᱮᱫ ᱛᱟᱢᱟ ᱠᱟᱛᱷᱟ᱾ ᱦᱮᱸ ᱪᱚ᱾ ᱦᱳᱭ᱾ ᱨᱟᱹᱥᱠᱟᱹ ᱜᱮᱢ ᱵᱩᱡᱷᱟᱹᱣ ᱮᱫᱟ ᱛᱚ ᱵᱟᱠᱚ ᱟᱸᱡᱚᱢᱟ? ᱦᱮᱸ᱾ ᱚᱲᱟᱜ ᱫᱚ ᱨᱟᱹᱥᱠᱟᱹ ᱜᱮ ᱵᱩᱡᱷᱟᱹᱜ ᱚᱲᱟᱜ ᱪᱟᱞᱟᱜ ᱫᱚ᱾ ᱴᱷᱤᱠ ᱜᱮᱭᱟ, ᱛᱟᱦᱚᱞᱮ ᱦᱤᱡᱩᱜ ᱯᱮ ᱵᱮᱥ ᱛᱮ, ᱟᱨ ᱪᱮᱫ ᱟᱫᱚᱧ ᱞᱟᱹᱭᱟ, ᱛᱤᱨᱮᱯᱮ ᱫᱮᱡᱚᱜ ᱠᱟᱱᱟ ᱯᱷᱳᱱ ᱯᱮ ᱦᱟᱸᱜ᱾ ᱟᱨ ᱱᱩᱭᱟᱜ ᱢᱤᱫᱴᱟᱝ ᱠᱷᱟᱨᱟᱯ ᱟᱫᱚᱛ ᱛᱟᱭ, ᱱᱚᱣᱟ ᱥᱮᱢᱯᱩ ᱨᱮ ᱦᱟᱸᱜ ᱢᱮᱱᱟᱜᱼᱟ ᱥᱮ, ᱱᱚᱣᱟ ᱡᱷᱤᱡ ᱠᱮᱜᱼᱟᱭ, ᱞᱮᱠᱤᱱ ᱱᱚᱣᱟ ᱞᱟᱜᱟᱣ ᱫᱚ ᱵᱟᱭ ᱵᱟᱲᱟᱭᱟ᱾ ᱦᱮᱸ, ᱢᱚᱛᱞᱚᱵ ᱧᱮᱞᱮᱫ ᱜᱮᱭᱟ ᱯᱮ, ᱦᱮᱸ, ᱩᱱᱟᱹᱜ ᱥᱮᱬᱟ ᱥᱮᱢᱯᱩᱧ ᱦᱟᱛᱟᱣ ᱟᱠᱟᱫᱮᱭᱟ, ᱰᱟᱵ ᱨᱮᱭᱟᱜ ᱠᱟᱱᱟ, ᱛᱤᱱᱟᱹᱜ? 590 ᱴᱟᱠᱟ, ᱚᱞᱢᱳᱥᱴ 600 ᱴᱟᱠᱟ, ᱞᱮᱠᱤᱱ ᱱᱚᱣᱟ ᱞᱟᱜᱟᱣ ᱫᱚ ᱵᱟᱭ ᱵᱟᱲᱟᱭᱟ᱾ ᱱᱚᱣᱟ ᱡᱷᱤᱡᱟ, ᱞᱮᱠᱤᱱ ᱞᱟᱜᱟᱣ ᱫᱚ ᱵᱟᱭ ᱫᱟᱲᱮᱭᱟᱜᱼᱟ᱾ ᱨᱟᱢᱫᱮᱵ ᱵᱟᱵᱟ ᱵᱮᱱᱟᱜ ᱢᱮ, ᱨᱟᱢᱫᱮᱵ ᱵᱟᱵᱟ᱾ ᱟᱞᱮ ᱱᱚᱝᱠᱟ ᱞᱮ ᱠᱷᱮᱞ ᱛᱟᱦᱮᱸᱫ᱾ ᱜᱤᱫᱽᱨᱟᱹ ᱨᱮ? ᱵᱟᱝ ᱵᱚᱠᱟ, ᱥᱮᱢᱯᱩ ᱛᱮ ᱛᱷᱚᱲᱮ ᱜᱟᱱᱚᱜᱼᱟ᱾ ᱪᱮᱫᱟᱜ ᱵᱟᱝᱟ? ᱥᱮᱢᱯᱩ ᱛᱮᱫᱚ ᱵᱟᱭ ᱜᱟᱱᱚᱜᱼᱟ᱾ ᱦᱚᱸ, ᱥᱮᱢᱯᱩ ᱜᱮ᱾ ᱥᱮᱢᱯᱩ ᱛᱮᱫᱚ ᱵᱟᱭ ᱜᱟᱱᱚᱜᱼᱟ᱾ ᱪᱮᱫᱟᱜ ᱵᱟᱝ? ᱥᱟᱵᱚᱱ ᱛᱮ ᱜᱟᱱᱚᱜᱼᱟ᱾ ᱟᱢ ᱫᱚ, ᱟᱢ ᱯᱷᱳᱱ ᱥᱟᱵ ᱢᱮ, ᱤᱧ ᱧᱮᱞᱤᱧ ᱢᱮ᱾ ᱮ ᱢᱟ᱾ ᱟᱹᱰᱤ ᱥᱮᱬᱟ ᱦᱟᱱᱮ᱾ 5 minutes later. ᱱᱮᱛᱟᱨ ᱫᱤᱱ ᱨᱮ ᱤᱧᱟᱹᱜ ᱢᱤᱫᱴᱟᱝ ᱟᱹᱰᱤ ᱢᱟᱨᱟᱝ ᱪᱮᱞᱮᱧᱡᱽ ᱠᱟᱱᱟ, ᱡᱚ ᱠᱤ ᱛᱩᱯᱩ, ᱡᱚ ᱠᱤ ᱡᱚᱛᱚ ᱦᱚᱲᱟᱜ ᱠᱟᱱ ᱜᱮᱭᱟ᱾ ᱢᱮ ᱵᱤ ᱢᱤᱫ ᱦᱚᱲ ᱫᱚ ᱛᱩᱯᱩ ᱠᱚ ᱠᱩᱥᱤᱭᱟᱜ ᱜᱮᱭᱟ, ᱞᱮᱠᱤᱱ ᱢᱚᱛᱞᱚᱵ ᱵᱮᱥᱤ ᱡᱟᱹᱥᱛᱤ ᱨᱮᱭᱟᱲ ᱠᱟᱱ ᱭᱟ ᱯᱷᱤᱨ ᱫᱟᱜ ᱠᱷᱟᱱ ᱫᱚ ᱵᱟᱹᱧ ᱛᱩᱯᱩᱱ ᱜᱮᱭᱟ᱾ ᱢᱤᱫ ᱵᱟᱨ ᱫᱤᱱ ᱫᱚ ᱡᱟᱦᱟᱸ ᱛᱤᱥ ᱠᱚᱨᱮ ᱫᱚᱧ ᱢᱚᱱᱮᱭᱟ ᱠᱤ ᱫᱚᱢᱮ ᱨᱮᱭᱟᱲ ᱠᱟᱱᱟ, ᱪᱮᱫ ᱮᱢ ᱛᱩᱯᱩᱱᱟ, ᱞᱮᱠᱤᱱ ᱛᱩᱯᱩ ᱞᱮᱠᱷᱟᱱ ᱫᱚ ᱟᱹᱰᱤ ᱪᱮᱦᱨᱟ ᱯᱷᱨᱮᱥ ᱫᱷᱟᱨᱟ ᱜᱮ ᱵᱩᱡᱷᱟᱹᱜᱼᱟ᱾ ᱛᱚ ᱛᱩᱯᱩ ᱫᱚᱨᱠᱟᱨ ᱜᱮ᱾ ᱱᱤᱡᱮ ᱢᱟ ᱪᱮᱫ ᱯᱮ ᱞᱟᱹᱭᱟ? ᱛᱮᱦᱮᱧᱟᱜ ᱛᱤᱠᱤᱱ ᱫᱟᱠᱟ ᱨᱮᱫᱚ ᱢᱮᱱᱟᱜᱼᱟ, ᱟᱨᱮ ᱵᱟᱯᱨᱮ, ᱱᱚᱝᱠᱟᱱᱟᱜ ᱟᱲᱟᱜ ᱫᱚ ᱡᱚᱢ ᱜᱮ ᱥᱟᱱᱟ ᱡᱟᱦᱟᱸ ᱛᱤᱨᱮ᱾ ᱢᱚᱛᱞᱚᱵ ᱡᱟᱦᱟᱸ ᱛᱤᱨᱮ ᱧᱮᱞ ᱛᱮᱜᱮ ᱡᱚᱢ ᱥᱟᱱᱟ ᱢᱮ᱾ ᱫᱟᱜ ᱢᱟᱹᱰᱤ, ᱟᱹᱞᱩ ᱢᱮᱱᱟᱜᱼᱟ, ᱵᱟᱦᱟ ᱠᱚᱯᱤ ᱢᱮᱱᱟᱜᱼᱟ, ᱯᱳᱞᱴᱨᱤ ᱡᱤᱞ ᱢᱮᱱᱟᱜᱼᱟ, ᱨᱮ ᱢᱩᱞᱟᱹ ᱟᱲᱟᱜ ᱢᱮᱱᱟᱜᱼᱟ᱾ ᱟᱨ ᱱᱚᱣᱟ ᱫᱚ ᱢᱮ ᱵᱤ ᱟᱹᱰᱤ ᱦᱚᱲ ᱯᱮ ᱠᱩᱥᱤᱭᱟᱜ ᱜᱮᱭᱟ, ᱱᱚᱣᱟ ᱫᱚ ᱠᱟᱱᱟ ᱦᱟᱣ ᱨᱤᱫ᱾ ᱦᱟᱣ ᱨᱤᱫ᱾ ᱦᱟᱣ ᱨᱤᱫ ᱡᱚᱢ ᱟᱨ ᱟᱪᱟᱨ ᱡᱚᱢ ᱫᱚ ᱢᱤᱫ ᱫᱷᱟᱨᱟ ᱜᱮᱭᱟ, ᱞᱮᱠᱤᱱ ᱟᱪᱟᱨ ᱠᱷᱚᱱ ᱫᱚ ᱦᱟᱣ ᱨᱤᱫ ᱫᱚ ᱟᱹᱰᱤ ᱜᱮ ᱪᱮᱦᱨᱟ ᱵᱩᱡᱷᱟᱹᱜᱼᱟ᱾ ᱥᱟᱹᱨᱤ ᱠᱟᱛᱷᱟ, ᱟᱯᱮ ᱜᱮᱞᱟᱭ ᱯᱮ᱾ ᱮᱴᱟᱜ ᱡᱟᱹᱛ ᱫᱚᱠᱚ ᱞᱟᱹᱭᱟ ᱪᱮᱫ ᱢᱩᱡ ᱯᱮ ᱡᱚᱢᱮᱫ ᱠᱚᱣᱟ, ᱞᱮᱠᱤᱱ ᱢᱚᱥᱛ ᱵᱩᱡᱷᱟᱹᱜᱼᱟ᱾ ᱵᱟᱭ ᱯᱤᱪ ᱵᱟᱭ ᱴᱷᱤᱠ ᱫᱚ᱾ ᱱᱚᱰᱮ ᱜᱮ ᱦᱤᱡᱩᱜ ᱥᱮ, ᱤᱧ ᱢᱮᱱᱟᱹᱧ ᱛᱟᱢ ᱫᱚ᱾ ᱱᱚᱢᱵᱚᱨ ᱛᱟᱢ ᱢᱮ, ᱱᱚᱢᱵᱚᱨ᱾ ᱚᱠᱚᱭ ᱱᱚᱢᱵᱚᱨ? ᱢᱟ᱾ ᱢᱤᱫ ᱫᱤᱱ ᱱᱚᱰᱮ ᱠᱨᱤᱠᱮᱴ ᱞᱮ ᱠᱷᱮᱞᱮᱫ ᱛᱟᱦᱮᱱᱟ, ᱩᱱ ᱫᱚ ᱟᱹᱰᱤ ᱡᱷᱟᱹᱞ ᱡᱷᱟᱹᱞ ᱞᱮ ᱴᱷᱩᱠᱟᱹᱣᱮᱫ ᱛᱟᱦᱮᱱᱟ᱾ ᱛᱮᱦᱮᱧ ᱫᱚ ᱵᱟᱝ ᱜᱮ ᱵᱟᱭᱟ, ᱛᱮᱦᱮᱧ ᱫᱚ ᱵᱟᱹᱭ ᱵᱟᱹᱭ ᱜᱮᱵᱚᱱ ᱠᱷᱮᱞᱟ᱾ ᱞᱮᱠᱤᱱ ᱢᱚᱡᱟ ᱵᱩᱡᱷᱟᱹᱜ ᱠᱟᱱ ᱛᱟᱦᱮᱱᱟ᱾ ᱛᱚ ᱢᱟᱢᱟ ᱚᱲᱟᱜ ᱠᱷᱚᱱ ᱦᱚᱸ ᱵᱮᱴ ᱠᱚᱧ ᱟᱹᱜᱩ ᱟᱠᱟᱫ, ᱵᱚᱞ ᱠᱚ᱾ ᱟᱫᱚ ᱤᱧ ᱜᱤᱧ ᱦᱟᱛᱟᱣ ᱞᱮᱫ ᱛᱟᱦᱮᱱᱟ, ᱚᱱᱟ ᱠᱷᱟᱹᱛᱤᱨ ᱜᱮ᱾ ᱦᱮᱸ ᱵᱤᱥᱴᱩ ᱮᱠ, ᱪᱚ, ᱪᱚ, ᱪᱚ᱾ ᱢᱟ ᱵᱚᱞᱤᱝ ᱛᱟᱞᱟᱝ ᱢᱮ᱾ ᱵᱚᱞ ᱠᱚ ᱵᱮᱴ ᱠᱷᱟᱛᱨᱟ ᱥᱮ ᱵᱟ? ᱢᱟᱭᱟ, ᱢᱟᱭᱟ, ᱤᱭᱟᱹ, ᱥᱩᱨ ᱧᱚᱜ ᱰᱨᱚᱯ ᱛᱟᱞᱟᱝ ᱢᱮ, ᱫᱚᱢᱮ ᱪᱮᱛᱟᱱ ᱰᱨᱚᱯ ᱮᱫ ᱫᱚᱢ᱾ ᱟᱭᱳ ᱜᱚ, ᱟᱭᱳ ᱜᱚ, ᱵᱚᱛᱚᱨ ᱦᱚᱪᱚ ᱠᱤᱫᱤᱧ ᱫᱚᱢ ᱭᱟ᱾ ᱵᱚᱞᱚᱭᱮᱱᱟ? ᱦᱮᱸ? ᱞᱟᱴ ᱨᱮ ᱵᱚᱞᱚᱭᱮᱱ ᱛᱟᱵᱚᱱᱟ ᱵᱟᱝ? ᱚ, ᱟᱹᱰᱤ ᱵᱷᱤᱛᱤᱨ ᱨᱮ ᱫᱮᱭᱟ᱾ ᱟᱹᱰᱤ ᱡᱟᱹᱥᱛᱤ ᱠᱷᱮᱞ ᱵᱟᱲᱟ ᱦᱩᱭᱱᱟ ᱠᱨᱤᱠᱮᱴ, ᱟᱨ ᱴᱷᱤᱠ ᱫᱚᱧ ᱴᱷᱤᱠᱟᱹᱭᱟ ᱤᱧ ᱫᱚ ᱠᱨᱤᱠᱮᱴ ᱟᱹᱰᱤ ᱡᱳᱨ ᱜᱮ ᱣᱮᱥᱮ ᱫᱚᱧ ᱠᱩᱥᱤᱭᱟᱜᱼᱟ᱾ ᱟᱨ ᱱᱚᱣᱟ ᱡᱟᱦᱟᱸ ᱜᱟᱹᱰᱤ ᱢᱮᱱᱟᱜᱼᱟ ᱥᱮ, ᱟᱹᱰᱤ ᱫᱤᱱ ᱠᱷᱚᱱ ᱵᱟᱝ ᱥᱟᱯᱷᱟ ᱦᱩᱭ ᱠᱟᱱᱟ, ᱛᱚᱧ ᱢᱚᱱᱮ ᱠᱮᱜᱼᱟ ᱠᱤ ᱢᱩᱞᱤ ᱥᱮᱱᱤᱧ ᱪᱟᱞᱟᱜᱼᱟ ᱟᱨᱤᱧ ᱥᱟᱯᱷᱟ ᱟᱹᱜᱩ ᱦᱚᱪᱚᱭᱟ, ᱛᱟᱠᱤ ᱵᱷᱟᱹᱜᱤ ᱪᱮᱦᱨᱟ ᱠᱚ ᱥᱟᱯᱷᱟᱭ ᱢᱟ᱾ ᱵᱟᱠᱷᱟᱱ ᱤᱧ ᱵᱟᱵᱟᱭ ᱞᱟᱹᱭᱟ ᱥᱟᱯᱷᱟ ᱜᱮ ᱵᱟᱝ ᱥᱟᱯᱷᱟᱭᱟ ᱜᱟᱹᱰᱤ ᱠᱚ᱾ ᱚᱱᱟ ᱛᱮᱜᱮ᱾ ᱟᱨ ᱯᱟᱣᱟᱨ ᱵᱮᱝᱠ ᱤᱫᱤ ᱛᱚᱨᱟᱭᱮᱫᱟ, ᱠᱟᱱᱮᱠᱴ ᱢᱮᱱᱟᱜ ᱜᱮᱭᱟ, ᱪᱤᱠᱟᱹᱛᱮ ᱵᱮᱴᱨᱤ ᱠᱚᱢ ᱜᱮᱭᱟ ᱱᱚᱣᱟ ᱨᱮ᱾ ᱱᱚᱣᱟ ᱜᱟᱹᱰᱤ ᱥᱮ ᱟᱹᱰᱤ ᱡᱟᱹᱥᱛᱤ ᱜᱮ ᱚᱸᱡᱽᱨᱟ ᱟᱠᱟᱱᱟ, ᱱᱚᱛᱮ ᱯᱮ ᱧᱮᱞᱮᱫ ᱜᱮᱭᱟ ᱥᱮ, ᱱᱚᱛᱮ ᱤᱧᱡᱤᱱ ᱠᱚᱨᱮ, ᱢᱚᱛᱞᱚᱵ ᱟᱹᱰᱤ, ᱢᱟᱱᱮ ᱟᱹᱰᱤ ᱡᱟᱹᱥᱛᱤ ᱜᱮ ᱚᱸᱡᱽᱨᱟ ᱞᱮᱱ ᱛᱟᱦᱮᱱᱟ᱾ ᱚᱱᱟᱛᱮᱧ ᱢᱚᱱᱮ ᱠᱮᱫᱟ ᱪᱚᱞᱚ ᱥᱟᱯᱷᱟ ᱟᱹᱜᱩ ᱠᱟᱜ ᱟᱹᱧ᱾ ᱛᱮᱦᱮᱧ ᱣᱮᱥᱮ ᱵᱷᱤ ᱪᱮᱫ ᱦᱚᱸᱛᱚ ᱵᱟᱹᱧ ᱪᱤᱠᱟᱹᱭᱟ᱾ ᱥᱟᱯᱷᱟ ᱢᱟᱧ ᱥᱟᱯᱷᱟ ᱦᱚᱪᱚ ᱠᱮᱫ, ᱤᱧ ᱦᱚᱸ ᱦᱟᱞᱠᱟ ᱞᱚᱦᱚᱫ ᱠᱟᱹᱫᱤᱧ, ᱦᱟᱞᱠᱟ ᱠᱟᱴᱟ ᱥᱮᱱ ᱫᱚ ᱞᱚᱦᱚᱫ ᱠᱟᱹᱫᱤᱧᱟ᱾ ᱟᱨ ᱜᱟᱹᱰᱤ ᱪᱮᱦᱨᱟ ᱜᱮ ᱧᱮᱞᱚᱜ ᱠᱟᱱᱟ ᱱᱤᱛᱚᱜ ᱫᱚ᱾ ᱥᱮᱢᱯᱩ ᱞᱮᱠᱷᱟᱱ ᱫᱚ ᱵᱷᱟᱹᱜᱤ ᱠᱚᱜᱼᱟ ᱦᱩᱱᱟᱹᱝ᱾ ᱟᱨ ᱢᱤᱫ ᱫᱤᱱ ᱚᱱᱟ ᱫᱚ ᱵᱟᱡᱟᱨ ᱥᱮᱱ ᱨᱮ ᱥᱮᱢᱯᱩ ᱦᱚᱪᱚᱭᱟ᱾ ᱱᱤᱛᱚᱜ ᱠᱚ ᱟᱹᱲᱤᱥᱚᱜ ᱠᱟᱱᱟ, ᱪᱤᱠᱟᱹᱛᱮ ᱛᱟᱨᱟᱥᱤᱧ ᱨᱮᱭᱟᱜ ᱵᱮᱲᱟ ᱠᱟᱱᱟ ᱥᱮ, ᱵᱟᱭ ᱞᱚᱦᱚᱫ ᱥᱟᱱᱟᱭᱮᱫ ᱠᱚᱣᱟ ᱵᱮᱥᱤ᱾ ᱟᱨ ᱢᱤᱫᱴᱟᱝ ᱵᱟᱨᱭᱟ ᱱᱚᱝᱠᱟ ᱫᱚ ᱨᱟᱭᱰᱟᱨᱥ ᱠᱚ ᱧᱟᱢ ᱞᱮᱫ ᱠᱚ ᱛᱟᱦᱮᱱᱟ, ᱛᱚ ᱟᱹᱰᱤ ᱨᱟᱹᱥᱠᱟᱹᱧ ᱵᱩᱡᱷᱟᱹᱣᱮᱫ ᱛᱟᱦᱮᱸᱫ᱾ ᱤᱧᱟᱹᱜ ᱦᱚᱸ ᱚᱱᱠᱟ ᱠᱩᱠᱢᱩ ᱢᱮᱱᱟᱜᱼᱟ, ᱡᱚ ᱠᱤ ᱥᱟᱹᱨᱤᱜᱼᱟ 2022 ᱨᱮ᱾ ᱧᱮᱞ ᱜᱮ 22 ᱨᱮ ᱥᱟᱹᱨᱤᱜ ᱠᱟᱱᱟ ᱥᱮ ᱵᱟᱝ ᱜᱮ᱾ ᱡᱟᱦᱟᱸ ᱛᱤᱱᱟᱹᱜ ᱤᱧ ᱢᱚᱱᱮ ᱠᱟᱜ ᱜᱮ 2022 ᱨᱮᱫᱚ ᱥᱟᱹᱨᱤ ᱛᱤᱧᱟᱹ ᱱᱚᱣᱟ ᱠᱩᱠᱢᱩ, ᱠᱤ ᱵᱟᱭᱤᱠ ᱛᱮ ᱴᱨᱟᱵᱷᱮᱞ ᱦᱩᱭᱩᱜᱼᱟ, ᱚᱱᱟ ᱦᱚᱸ ᱢᱳᱴᱳ ᱵᱞᱚᱜᱤᱝ ᱠᱟᱛᱮ, ᱢᱚᱛᱞᱚᱵ ᱢᱳᱴᱳ ᱵᱞᱚᱜ ᱠᱚᱨᱟᱣ ᱦᱩᱭᱩᱜᱼᱟ᱾ ᱤᱧ ᱢᱚᱱᱮᱭᱟᱹᱧ ᱠᱤ ᱟᱥᱟ ᱯᱩᱨᱟᱹᱜ ᱜᱮ 2022 ᱨᱮᱫᱚ ᱦᱟᱸᱜ᱾ ᱛᱚ ᱧᱮᱞ ᱜᱮ ᱟᱥᱟ ᱯᱩᱨᱟᱹᱜ ᱠᱟᱱᱟ ᱥᱮ ᱵᱟᱝ ᱜᱮ, ᱞᱮᱠᱤᱱ 99% ᱟᱥᱟ ᱯᱩᱨᱟᱹᱜ ᱛᱤᱧᱟᱹ, ᱚᱱᱠᱟᱧ ᱴᱷᱤᱠᱟᱹᱭᱮᱫᱟ᱾ 1% ᱨᱮᱭᱟᱜ ᱠᱟᱹᱢᱤ ᱠᱟᱱᱟ, ᱡᱚ ᱠᱤ ᱟᱨᱟᱢ ᱥᱮ᱾ ᱟᱨ ᱱᱚᱣᱟ ᱜᱟᱹᱰᱤ ᱣᱮᱥᱮ ᱵᱷᱤ ᱟᱹᱨᱩᱵ ᱠᱟᱛᱮ ᱥᱮ ᱞᱚᱜᱚᱱ ᱵᱟᱭ ᱥᱴᱟᱨᱴᱚᱜᱼᱟ᱾ ᱛᱚ ᱧᱮᱞ ᱜᱮ ᱥᱴᱟᱨᱴᱚᱜᱼᱟ ᱥᱮ ᱵᱟᱝ ᱜᱮ, ᱵᱟᱠᱷᱟᱱ ᱫᱚ 15-20 ᱢᱤᱱᱤᱴ ᱱᱚᱰᱮ ᱛᱟᱺᱜᱤ ᱦᱩᱭᱩᱜ ᱛᱤᱧᱟᱹ, ᱱᱚᱣᱟ ᱛᱤᱱ ᱵᱷᱳᱨ ᱵᱟᱭ ᱥᱴᱟᱨᱴᱚᱜᱼᱟ ᱦᱟᱸᱜ᱾ ᱥᱴᱟᱨᱴᱚᱜ ᱢᱟ ᱞᱚᱜᱚᱱ ᱫᱷᱟᱨᱟ ᱨᱮ᱾ ᱵᱟᱯ ᱨᱮ ᱵᱟᱯ᱾ ᱥᱴᱟᱨᱴ ᱞᱮᱱᱠᱷᱟᱱ ᱜᱮᱧ ᱪᱟᱞᱟᱣ ᱩᱛᱟᱹᱨᱚᱜᱼᱟ, ᱵᱟᱠᱷᱟᱱ ᱫᱚᱧ ᱯᱷᱟᱥᱟᱣ ᱩᱛᱟᱹᱨᱚᱜᱼᱟ ᱦᱟᱸᱜ᱾ ᱳ, ᱥᱴᱟᱨᱴ ᱱᱟ, ᱥᱴᱟᱨᱴ ᱱᱟ᱾ ᱴᱷᱤᱠ ᱜᱮᱭᱟ, ᱱᱤᱛᱚᱜ ᱫᱚ ᱟᱫᱚ ᱥᱚᱡᱷᱮ ᱵᱟᱸᱥᱫᱟ ᱩᱛᱟᱹᱨ᱾ ᱱᱚᱣᱟ ᱞᱟᱹᱜᱤᱫ ᱮ ᱨᱟᱜᱮᱫ ᱛᱟᱦᱮᱱᱟ᱾ ᱱᱟ, ᱱᱟ, ᱱᱟ᱾ ᱥᱚᱲᱮ᱾ ᱳᱠᱮ, ᱜᱟᱞᱟᱭ ᱥᱚᱲᱮ᱾ ᱛᱮᱦᱮᱧ ᱫᱚ ᱜᱟᱞᱟᱭ ᱞᱮ ᱥᱚᱲᱮᱭᱮᱫ ᱠᱚᱣᱟ ᱛᱚ, ᱢᱟᱱᱮ ᱠᱩᱛᱨᱟᱱ ᱜᱟᱞᱟᱭ᱾ ᱜᱟᱞᱟᱭ ᱫᱚ ᱤᱧᱟᱹᱜ ᱯᱷᱮᱵᱟᱨᱮᱴ ᱠᱟᱱᱟ, ᱵᱟᱲᱟᱭᱟᱢ ᱥᱮ ᱵᱟᱝ ᱜᱮ? ᱩᱛᱩ ᱦᱩᱭᱮᱱ, ᱡᱟᱦᱟᱸ ᱦᱩᱭᱮᱱ, ᱟᱨ ᱭᱟ ᱥᱚᱲᱮ ᱢᱟ ᱥᱚᱲᱮ ᱜᱮ᱾ ᱡᱚᱛᱚ ᱞᱩᱜᱽᱲᱤᱢ ᱥᱟᱯᱷᱟ ᱠᱮᱫ, ᱱᱚᱣᱟ ᱜᱚᱪᱷ ᱫᱚ ᱵᱟᱢ ᱜᱚᱪᱷ ᱞᱮᱫᱟ ᱥᱮ ᱵᱷᱟᱜᱮ ᱪᱮᱦᱨᱟ? ᱧᱮᱞ ᱯᱮ ᱪᱮᱫ ᱞᱮᱠᱟ ᱵᱤᱠᱷᱨᱟᱣ ᱜᱤᱰᱤ ᱟᱠᱟᱫ ᱯᱩᱨᱟᱹ ᱮᱠᱫᱚᱢ᱾ ᱚᱠᱚᱭᱟᱜ ᱱᱚᱣᱟ ᱫᱚ ᱵᱟᱯᱞᱟ ᱠᱟᱨᱰ ᱭᱟ? ᱫᱚᱦᱲᱟ ᱯᱮ ᱵᱟᱯᱞᱟᱧ ᱞᱟᱹᱜᱤᱫ᱾ ᱴᱷᱤᱠ ᱜᱮᱭᱟ, ᱠᱩᱲᱤ ᱠᱚᱢ ᱧᱟᱢ ᱟᱠᱟᱫ ᱠᱚᱣᱟ ᱥᱮ ᱵᱟᱝ ᱜᱮ? ᱚ, ᱦᱮᱢᱚᱱᱛ ᱟᱨ ᱥᱤᱵᱟᱛᱤ᱾ ᱳᱠᱮ, ᱚᱠᱟᱨᱮ ᱠᱟᱱᱟ? ᱚ, ᱠᱩᱴᱩᱥᱚᱞ᱾ ᱛᱚᱵᱮ ᱵᱟᱯᱞᱟ ᱨᱮ ᱡᱤᱞ ᱡᱚᱢ᱾ ᱱᱚᱣᱟ ᱠᱷᱩᱞᱟᱹ ᱜᱮ ᱪᱮᱫᱟᱜ ᱮᱢ ᱵᱟᱹᱜᱤ ᱠᱟᱜᱼᱟ? It's my style, baby. ᱟᱨ ᱛᱟᱦᱞᱮ ᱤᱧ ᱠᱷᱟᱱ ᱫᱚ ᱢᱮᱛᱟᱭ ᱠᱟᱱᱟ᱾ ᱟᱨ ᱥᱚᱸᱜᱮ ᱯᱟᱹᱜᱩᱨ ᱜᱚᱫ ᱠᱮᱭᱟ᱾ ᱢᱤᱫ ᱫᱷᱟᱣ ᱦᱚᱸ ᱵᱟᱭ ᱞᱟᱹᱭ ᱞᱮᱫ ᱠᱤ ᱡᱚᱢᱟᱢ ᱥᱮ ᱵᱟᱢ ᱡᱚᱢᱟ᱾ ᱪᱟᱴᱱᱟ ᱫᱚ ᱢᱟᱦᱟ ᱪᱟᱴᱱᱟ, ᱩᱱᱟᱹᱜ ᱪᱟᱴᱱᱟ ᱫᱚ ᱵᱟᱭ ᱵᱷᱟᱜᱮᱭᱟ, ᱥᱮᱥ ᱨᱤᱧ ᱢᱮᱛᱟᱢ ᱠᱟᱱᱟ᱾ ᱡᱚᱢ ᱨᱮᱦᱚᱸ ᱪᱟᱴᱱᱟ? ᱪᱮᱫᱟᱜ ᱵᱟᱝ? ᱵᱤᱱᱟᱹ ᱞᱟᱹᱭᱛᱮ ᱡᱚᱢ ᱢᱟᱱᱮ, ᱤᱧ ᱟᱹᱜᱩᱣᱟᱜ ᱢᱮᱧ ᱢᱤᱫ ᱫᱷᱟᱣ ᱮᱢ ᱞᱟᱹᱭ ᱞᱮᱜᱼᱟ᱾ ᱤᱧ ᱫᱚ ᱥᱚᱲᱮ ᱫᱟᱠᱟ, ᱱᱚᱣᱟ ᱫᱚ ᱞᱤᱧ ᱢᱮᱛᱟᱜ ᱯᱮ ᱜᱮᱭᱟᱹᱧ ᱥᱮ, ᱱᱚᱣᱟ ᱫᱚ ᱪᱮᱫ ᱥᱚᱲᱮᱭᱟ? ᱜᱟᱞᱟᱭ ᱦᱟᱹᱠᱩ ᱥᱚᱲᱮ, ᱢᱚᱥᱛ ᱵᱩᱡᱷᱟᱹᱜᱼᱟ ᱦᱟᱸᱜ᱾ ᱟᱨ ᱱᱚᱛᱮ ᱨᱮ ᱛᱤᱠᱤᱱ ᱨᱮᱭᱟᱜ ᱩᱛᱩ, ᱥᱮᱛᱟᱜ ᱨᱮᱭᱟᱜ ᱩᱛᱩ ᱠᱟᱱᱟ ᱥᱮ? ᱥᱮᱛᱟᱜ ᱨᱮᱭᱟᱜ ᱡᱤᱞ ᱩᱛᱩ ᱡᱚᱢ ᱦᱩᱭ ᱞᱮᱱ ᱜᱮ᱾ ᱡᱩᱫᱤ ᱱᱚᱰᱮ ᱫᱷᱟᱹᱨᱤᱡ ᱯᱮ ᱧᱮᱞ ᱟᱠᱟᱫ ᱠᱷᱟᱱ, ᱵᱷᱤᱰᱤᱭᱳ ᱞᱟᱭᱤᱠ ᱠᱟᱛᱮ ᱜᱮ ᱪᱟᱞᱟᱜ ᱛᱟᱵᱚᱱ ᱯᱮ᱾ ᱟᱨ ᱵᱟᱫ ᱵᱟᱹᱠᱤ ᱡᱚᱛᱚ ᱱᱟᱯᱟᱭ ᱜᱮ᱾ ᱛᱮᱦᱮᱧᱟᱜ ᱫᱤᱱ ᱫᱚ ᱱᱚᱝᱠᱟ ᱜᱮ ᱪᱟᱞᱟᱣ ᱮᱱᱟ, ᱡᱟᱦᱟᱸ ᱞᱮᱠᱟ ᱯᱮ ᱧᱮᱞ ᱠᱮᱜᱼᱟ᱾ ᱟᱨᱮ ᱵᱟᱯ ᱨᱮ ᱵᱷᱟᱭ, ᱦᱟᱹᱛᱤ ᱠᱚ ᱧᱮᱞᱛᱮ ᱡᱤᱣᱤ ᱠᱚ ᱵᱚᱛᱚᱨ ᱵᱚᱛᱚᱨ ᱜᱮ ᱵᱩᱡᱷᱟᱹᱜ ᱠᱟᱱ ᱛᱟᱦᱮᱱᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱵᱷᱤᱰᱤᱭᱳ ᱵᱚᱱ ᱠᱩᱥᱤᱭᱟᱜᱼᱟ, ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ, ᱛᱚᱵᱮ ᱰᱤᱥᱞᱟᱭᱤᱠ ᱠᱟᱜ ᱛᱟᱵᱚᱱ ᱯᱮ᱾ ᱡᱩᱫᱤ ᱪᱮᱱᱮᱞ ᱨᱮ ᱯᱮ ᱱᱟᱣᱟ ᱠᱷᱟᱱ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱪᱮᱫᱟᱜ?